ᱡᱚᱦᱟᱨ᱾ ᱟᱹᱰᱤ ᱜᱚᱱᱚᱝᱟᱱ ᱨᱚᱲ ᱡᱤᱣᱤ ᱟᱯᱟᱛᱟᱜ, ᱟᱡ ᱨᱮᱱ ᱜᱤᱫᱟᱹᱨ ᱠᱚ ᱵᱟᱠᱷᱨᱟ ᱞᱤᱴᱟᱹᱦᱟᱜ ᱢᱚᱪᱟᱛᱮ᱾ ᱫᱩᱞᱟᱹᱲ ᱵᱮᱴᱟ, ᱟᱢ ᱪᱮᱛᱟᱱ ᱨᱮᱜᱮ ᱟᱢ ᱫᱟᱭᱟᱜ ᱢᱮ᱾ ᱵᱟᱵᱟ ᱡᱟᱦᱟᱸ ᱛᱟᱲᱟᱢ ᱰᱟᱦᱟᱨᱮ ᱞᱟᱹᱭᱮᱜᱼᱟ, ᱚᱱᱟ ᱵᱟᱛᱟᱣ ᱠᱟᱛᱮ ᱜᱮ ᱛᱟᱲᱟᱢ ᱢᱮ᱾ ᱫᱩᱞᱟᱹᱲ ᱵᱮᱴᱟ, ᱟᱢ ᱪᱮᱛᱟᱱ ᱨᱮᱜᱮ ᱟᱢ ᱫᱟᱭᱟᱜ ᱢᱮ᱾ ᱵᱟᱵᱟ ᱡᱟᱦᱟᱸ ᱛᱟᱲᱟᱢ ᱰᱟᱦᱟᱨᱮ ᱞᱟᱹᱭᱮᱜᱼᱟ, ᱚᱱᱟ ᱵᱟᱛᱟᱣ ᱠᱟᱛᱮ ᱜᱮ ᱛᱟᱲᱟᱢ ᱢᱮ᱾ ᱛᱚᱠᱷᱟᱱ ᱟᱛᱷᱟᱢ ᱠᱩᱥᱤ ᱨᱮᱢ ᱛᱟᱦᱮᱱᱟ, ᱟᱛᱷᱟᱢ ᱠᱩᱥᱤ ᱨᱮᱢ ᱛᱟᱦᱮᱱᱟ᱾ ᱢᱟᱭᱟᱦᱟᱜ ᱚᱵᱷᱤᱥᱟᱯ ᱠᱷᱚᱱ ᱫᱩᱜ ᱮᱢ ᱛᱟᱦᱮᱱᱟ, ᱢᱟᱭᱟᱦᱟᱜ ᱚᱵᱷᱤᱥᱟᱯ ᱠᱷᱚᱱ ᱫᱩᱜ ᱮᱢ ᱛᱟᱦᱮᱱᱟ᱾ ᱠᱩᱠᱞᱤ, ᱢᱟᱭᱟᱦᱟᱜ ᱚᱵᱷᱤᱥᱟᱯ ᱪᱮᱫᱟᱜ ᱞᱟᱜᱟᱣᱜᱼᱟ? ᱚᱵᱷᱤᱥᱟᱯ ᱛᱮ ᱡᱤᱣᱤ ᱠᱚᱣᱟᱜ ᱜᱚᱛᱤ ᱪᱮᱫ ᱦᱩᱭᱩᱜᱼᱟ? ᱢᱟᱭᱟ ᱚᱵᱷᱤᱥᱟᱯ ᱪᱮᱫᱟᱜ ᱞᱟᱜᱟᱣᱜᱼᱟ? ᱟᱨ ᱚᱵᱷᱤᱥᱟᱯ ᱛᱮ ᱡᱤᱣᱤ ᱠᱚᱣᱟᱜ ᱜᱚᱛᱤ ᱪᱮᱫ ᱦᱩᱭᱩᱜᱼᱟ? ᱛᱮᱞᱟ ᱨᱮ ᱵᱟᱵᱟᱭ ᱢᱮᱱ ᱟᱠᱟᱫᱼᱟ, ᱵᱟᱵᱟ ᱟᱨ ᱯᱟᱲᱦᱟᱣ ᱨᱮᱱᱟᱜ ᱵᱟᱢ ᱥᱚᱦᱟᱜᱽ ᱞᱮᱠᱷᱟᱱ, ᱟᱢᱟᱜ ᱢᱚᱛ ᱛᱮᱢ ᱛᱟᱲᱟᱢ ᱞᱮᱠᱷᱟᱱ ᱜᱮ ᱢᱟᱭᱟᱦᱟᱜ ᱚᱵᱷᱤᱥᱟᱯ ᱞᱟᱜᱟᱣᱟᱢᱟ᱾ ᱵᱟᱵᱟ ᱟᱨ ᱯᱟᱲᱦᱟᱣ ᱨᱮᱱᱟᱜ ᱵᱟᱢ ᱥᱚᱦᱟᱜᱽ ᱞᱮᱠᱷᱟᱱ, ᱟᱢᱟᱜ ᱢᱚᱛ ᱛᱮᱢ ᱛᱟᱲᱟᱢ ᱞᱮᱠᱷᱟᱱ ᱜᱮ ᱢᱟᱭᱟᱦᱟᱜ ᱚᱵᱷᱤᱥᱟᱯ ᱞᱟᱜᱟᱣᱟᱢᱟ᱾ ᱫᱚᱥᱟᱨ, ᱪᱷᱤᱭᱟᱱ ᱠᱚ ᱞᱮᱠᱟᱢ ᱛᱟᱲᱟᱢ ᱞᱮᱠᱷᱟᱱ, ᱫᱮᱵᱤ ᱜᱩᱱ ᱠᱚ ᱵᱟᱢ ᱟᱫᱮᱨᱟᱱ ᱠᱷᱟᱱ, ᱟᱢᱜᱮ ᱟᱢ ᱪᱮᱛᱟᱱ ᱨᱮ ᱚᱵᱷᱤᱥᱟᱯ ᱮᱢ ᱞᱟᱜᱟᱣ ᱡᱚᱝ ᱠᱟᱱᱟ᱾ ᱵᱩᱫᱽᱫᱷᱤ ᱨᱮ ᱪᱟᱹᱵᱤ ᱞᱟᱜᱟᱣ ᱛᱟᱢᱟ, ᱩᱱᱫᱚ ᱵᱟᱵᱟᱦᱟᱜ ᱦᱨᱤᱫᱚᱭ ᱨᱮ ᱵᱟᱢ ᱫᱮᱡ ᱫᱟᱲᱮᱭᱟᱜᱼᱟ᱾ ᱪᱷᱤᱭᱟᱱ ᱠᱚ ᱞᱮᱠᱟᱢ ᱛᱟᱲᱟᱢ ᱞᱮᱠᱷᱟᱱ, ᱫᱮᱵᱤ ᱜᱩᱱ ᱠᱚ ᱵᱟᱢ ᱟᱫᱮᱨᱟᱱ ᱠᱷᱟᱱ, ᱟᱢ ᱜᱮ ᱟᱢ ᱪᱮᱛᱟᱱ ᱨᱮ ᱚᱵᱷᱤᱥᱟᱯ ᱮᱢ ᱞᱟᱜᱟᱣ ᱡᱚᱝ ᱠᱟᱱᱟ᱾ ᱵᱩᱫᱽᱫᱷᱤ ᱨᱮ ᱪᱟᱹᱵᱤ ᱞᱟᱜᱟᱣ ᱛᱟᱢᱟ, ᱩᱱᱫᱚ ᱵᱟᱵᱟᱦᱟᱜ ᱦᱨᱤᱫᱚᱭ ᱨᱮ ᱵᱟᱢ ᱫᱮᱡ ᱫᱟᱲᱮᱭᱟᱜᱼᱟ᱾ ᱱᱚᱣᱟ ᱫᱚ ᱡᱤᱣᱤ ᱟᱯᱟᱛᱟᱜ ᱨᱚᱲ ᱞᱤᱴᱟᱹᱦᱟᱜ ᱢᱚᱪᱟᱛᱮ᱾ ᱢᱟ ᱮᱱᱠᱷᱟᱱ ᱥᱟᱱᱟᱢ ᱠᱚ ᱡᱚᱦᱟᱨ᱾